ᱫᱷᱚᱨᱚᱢ ᱥᱮ ᱥᱟᱹᱨᱤ ᱫᱷᱚᱨᱚᱢ ᱥᱮ ᱵᱤᱫᱤᱱ ᱫᱷᱚᱨᱚᱢ ᱥᱮ ᱨᱟᱢ ᱥᱟᱹᱫᱷᱩ ᱫᱷᱚᱨᱚᱢ ᱜᱚᱡ ᱛᱟᱭᱱᱚᱢ, ᱛᱤᱱᱨᱮ ᱟᱵᱚ ᱵᱚᱱ ᱜᱚᱡ ᱪᱟᱞᱟᱜ ᱨᱮ ᱡᱟᱛᱮ ᱟᱞᱚᱵᱚᱱ ᱠᱟᱥᱛᱟᱣ, ᱮ ᱯᱨᱚᱵᱷᱩ, ᱤᱧ ᱨᱮᱱ ᱯᱮᱲᱟ ᱠᱚ ᱢᱮᱱᱟᱜ ᱠᱚᱣᱟ, ᱤᱧ ᱨᱮᱱ ᱜᱟᱛᱮ ᱠᱚ ᱢᱮᱱᱟᱜ ᱠᱚᱣᱟ, ᱡᱟᱛᱮ ᱩᱱᱠᱩ ᱱᱚᱝᱠᱟ ᱥᱟᱥᱮᱛᱚᱜ ᱡᱟᱭᱜᱟ ᱨᱮᱫᱚ ᱟᱞᱚ ᱠᱚ ᱦᱤᱡᱩᱜ᱾ ᱢᱮᱱᱠᱷᱟᱱ ᱩᱱᱤ ᱠᱤᱥᱟᱹᱬ ᱦᱚᱲ ᱱᱚᱣᱟ ᱪᱤᱱᱛᱟᱹ ᱛᱟᱦᱮᱸ ᱠᱟᱱ ᱛᱟᱭᱟ ᱡᱮ ᱫᱷᱟᱹᱨᱛᱤ ᱨᱮ ᱟᱨᱦᱚᱸ ᱵᱚᱭᱦᱟ ᱠᱚ ᱢᱮᱱᱟᱜ ᱠᱚ ᱛᱟᱭᱟ, ᱩᱱᱠᱩ ᱡᱟᱛᱮ ᱱᱚᱝᱠᱟᱱ ᱥᱟᱥᱮᱛ ᱨᱮᱫᱚ ᱟᱞᱚ ᱠᱚ ᱦᱤᱡᱩᱜ, ᱚᱱᱟ ᱞᱟᱹᱜᱤᱫ ᱩᱱᱤ ᱠᱟᱥᱛᱟᱣ ᱠᱟᱱ ᱛᱟᱦᱮᱸᱜᱼᱟ᱾ ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱧᱮᱧᱮᱞ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱤᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱡᱟᱹᱨᱩᱲᱟᱱᱟᱜ ᱵᱷᱤᱰᱤᱭᱳ ᱠᱟᱱᱟ, ᱟᱨ ᱱᱚᱣᱟ ᱵᱷᱤᱰᱤᱭᱳ ᱫᱚ ᱡᱟᱦᱟᱸᱭ ᱟᱵᱚᱨᱮᱱ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ ᱥᱮ ᱵᱤᱫᱤᱱ ᱫᱷᱚᱨᱚᱢ ᱥᱮ ᱨᱟᱢ ᱥᱟᱹᱫᱷᱩ ᱫᱷᱚᱨᱚᱢ ᱟᱨ ᱥᱮ ᱚᱠᱟᱴᱟᱜ ᱫᱚ ᱟᱵᱚ ᱤᱥᱟᱹᱭ ᱠᱷᱚᱱ ᱥᱮ ᱢᱟᱹᱥᱤ ᱨᱮ ᱚᱠᱚᱭ ᱠᱚ ᱵᱤᱥᱣᱟᱹᱥ ᱠᱟᱱ ᱩᱱᱠᱩ ᱠᱷᱚᱱ ᱵᱟᱨᱦᱮ ᱚᱠᱚᱭ ᱫᱚ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱ ᱩᱱᱠᱩ ᱞᱟᱹᱜᱤᱫ ᱫᱚ ᱱᱚᱣᱟ ᱵᱷᱤᱰᱤᱭᱳ ᱫᱚ ᱵᱟᱝ ᱠᱟᱱᱟ᱾ ᱛᱚ ᱫᱟᱭᱟ ᱠᱟᱛᱮ ᱡᱩᱫᱤ ᱟᱯᱮ ᱡᱤᱥᱩ ᱢᱟᱹᱥᱤ ᱵᱟᱯᱮ ᱵᱟᱲᱟᱭ ᱠᱟᱫᱮ ᱠᱷᱟᱡ ᱥᱮ ᱵᱟᱯᱮ ᱟᱸᱜᱚᱪ ᱠᱟᱫᱮ ᱠᱷᱟᱱ, ᱛᱚ ᱟᱯᱮ ᱫᱚ ᱱᱚᱣᱟ ᱵᱷᱤᱰᱤᱭᱳ ᱟᱞᱚᱯᱮ ᱧᱮᱞ ᱛᱟᱵᱚᱱᱟ᱾ ᱦᱮᱸ, ᱟᱨ ᱱᱚᱣᱟ ᱫᱚ ᱢᱟᱹᱥᱤ ᱵᱚᱭᱦᱟ ᱠᱚ ᱞᱟᱹᱜᱤᱫ ᱥᱮ ᱡᱤᱥᱩ ᱢᱟᱹᱥᱤ ᱚᱠᱚᱭ ᱠᱚ ᱯᱟᱹᱛᱭᱟᱹᱣ ᱠᱟᱱ ᱩᱱᱠᱩ ᱠᱚ ᱞᱟᱹᱜᱤᱫ ᱫᱚ ᱟᱹᱰᱤ ᱡᱟᱹᱨᱩᱲᱟᱱᱟᱜ ᱵᱷᱤᱰᱤᱭᱳ ᱠᱟᱱᱟ᱾ ᱚᱱᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫ ᱤᱧ ᱢᱮᱱᱮᱫ ᱠᱟᱱᱟ ᱚᱱᱟ ᱵᱚᱱ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱟᱭᱢᱟ ᱦᱚᱲᱟᱜ ᱫᱤᱢᱟᱜᱽ ᱨᱮ ᱥᱮ ᱟᱭᱢᱟ ᱦᱚᱲᱟᱜ ᱢᱚᱱᱮ ᱨᱮ ᱥᱮ ᱟᱭᱢᱟ ᱦᱚᱲ ᱚᱠᱚᱭ ᱫᱚ ᱡᱤᱥᱩ ᱢᱟᱹᱥᱤ ᱠᱚ ᱵᱟᱰᱟᱭ ᱠᱟᱛᱮ ᱩᱱᱠᱩᱣᱟᱜ ᱢᱚᱱᱮ ᱨᱮ ᱱᱚᱣᱟ ᱜᱮ ᱢᱤᱫᱴᱮᱡ ᱵᱤᱪᱟᱹᱨ ᱢᱮᱱᱟᱜᱼᱟ ᱡᱮ ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱥᱮ ᱚᱠᱟᱴᱟᱜ ᱫᱚ ᱡᱤᱥᱩ ᱢᱟᱹᱥᱤ ᱢᱟᱱᱣᱟ ᱠᱚ ᱞᱟᱹᱜᱤᱫ ᱦᱮᱡ ᱞᱮᱱ, ᱱᱚᱣᱟ ᱫᱚ ᱮᱠᱮᱱ ᱮᱵᱷᱮᱱᱡᱮᱞᱤᱥᱴ, ᱯᱟᱥᱴᱚᱨ, ᱢᱤᱥᱚᱱᱟᱨᱤ ᱩᱱᱠᱩ ᱠᱚᱜᱮ ᱠᱚ ᱞᱟᱹᱭᱟ᱾ ᱟᱨ ᱚᱱᱟᱛᱮ ᱵᱤᱥᱣᱟᱹᱥᱤ ᱫᱚ ᱪᱩᱯ ᱜᱮᱠᱚ ᱛᱟᱦᱮᱱᱟ ᱥᱮ ᱟᱠᱚᱨᱮᱱ ᱜᱟᱛᱮ ᱯᱚᱨᱡᱚᱱᱛᱚ ᱥᱮ ᱟᱠᱚᱨᱮᱱ ᱯᱮᱲᱟ ᱯᱚᱨᱡᱚᱱᱛᱚ ᱵᱷᱟᱜᱮ ᱥᱚᱢᱵᱟᱫ ᱫᱚ ᱵᱟᱠᱚ ᱞᱟᱹᱭ ᱫᱟᱲᱮᱭᱟᱠᱚᱣᱟ᱾ ᱟᱨ ᱚᱱᱠᱟᱛᱮ ᱩᱱᱠᱩᱣᱟᱜ ᱢᱚᱪᱟ ᱦᱚᱸ ᱵᱟᱝ ᱠᱷᱩᱞᱟᱹᱜᱼᱟ ᱵᱷᱟᱜᱮ ᱥᱚᱢᱵᱟᱫ ᱞᱟᱹᱭ ᱞᱟᱹᱜᱤᱫ ᱛᱮ᱾ ᱢᱮᱱᱠᱷᱟᱱ ᱵᱟᱭᱵᱮᱞ ᱞᱮᱠᱟᱛᱮ ᱵᱚᱱ ᱧᱮᱞ ᱞᱮᱠᱷᱟᱱ ᱵᱷᱟᱜᱮ ᱥᱚᱢᱵᱟᱫ ᱞᱟᱹᱭ ᱫᱚ ᱡᱚᱛᱚ ᱦᱚᱲ ᱞᱟᱹᱜᱤᱫ ᱠᱟᱱᱟ᱾ ᱮᱠᱮᱱ ᱮᱵᱷᱮᱱᱡᱮᱞᱤᱥᱴ, ᱯᱟᱥᱴᱚᱨ, ᱢᱤᱥᱚᱱᱟᱨᱤ ᱩᱱᱠᱩ ᱠᱚ ᱞᱟᱹᱜᱤᱫ ᱫᱚ ᱵᱟᱝ ᱮᱢ ᱟᱠᱟᱱᱟ, ᱥᱟᱱᱟᱢ ᱦᱚᱲ ᱠᱚ ᱞᱟᱹᱜᱤᱫ ᱮᱢ ᱟᱠᱟᱱᱟ, ᱚᱠᱚᱭ ᱫᱚ ᱡᱤᱥᱩ ᱢᱟᱹᱥᱤ ᱠᱚ ᱯᱟᱹᱛᱭᱟᱹᱣ ᱠᱟᱱ᱾ ᱛᱮᱦᱮᱧ ᱟᱢ ᱵᱟᱧᱪᱟᱣ ᱮᱢ ᱧᱟᱢ ᱠᱟᱫᱟ ᱟᱨ ᱮᱴᱟᱜ ᱦᱚᱲ ᱦᱚᱸ ᱚᱱᱟ ᱵᱟᱧᱪᱟᱣ ᱵᱟᱵᱚᱫ ᱨᱮ ᱞᱟᱹᱭ ᱥᱟᱰᱮᱭᱟᱭ ᱢᱮ᱾ ᱱᱚᱣᱟ ᱫᱚ ᱥᱟᱱᱟᱢ ᱦᱚᱲ ᱞᱟᱹᱜᱤᱫ ᱦᱩᱠᱩᱢ ᱮ ᱮᱢ ᱠᱟᱫᱟ ᱯᱨᱚᱵᱷᱩ ᱡᱤᱥᱩ ᱢᱟᱹᱥᱤ᱾ ᱢᱮᱱᱠᱷᱟᱱ ᱟᱹᱰᱤ ᱩᱛᱟᱹᱨ ᱢᱟᱹᱥᱤ ᱵᱤᱥᱣᱟᱹᱥᱤ ᱠᱚ ᱢᱮᱱᱟᱜ ᱵᱚᱱᱟ, ᱚᱠᱟᱴᱟᱜ ᱫᱚ ᱪᱩᱯ ᱜᱮᱵᱚᱱ ᱛᱟᱦᱮᱱᱚᱜ ᱠᱟᱱ, ᱟᱵᱚᱣᱟᱜ ᱢᱚᱪᱟ ᱠᱷᱚᱱ ᱵᱷᱟᱜᱮ ᱥᱚᱢᱵᱟᱫ ᱜᱮ ᱵᱟᱝ ᱩᱰᱩᱠᱚᱜ ᱠᱟᱱ, ᱥᱮ ᱡᱤᱥᱩ ᱢᱟᱹᱥᱤ ᱵᱟᱵᱚᱫ ᱨᱮᱜᱮ ᱵᱟᱵᱚᱱ ᱞᱟᱹᱭᱮᱫ ᱠᱟᱱ, ᱚᱠᱟᱴᱟᱜ ᱫᱚ ᱟᱵᱚ ᱵᱟᱧᱪᱟᱣ ᱵᱚᱱ ᱧᱟᱢ ᱠᱟᱜᱼᱟ ᱟᱨ ᱥᱟᱨᱮᱡ ᱠᱚ ᱦᱚᱸ ᱡᱟᱛᱮ ᱵᱟᱧᱪᱟᱣ ᱠᱚ ᱧᱟᱢ, ᱚᱱᱟ ᱵᱟᱵᱚᱫ ᱨᱮ ᱪᱮᱫᱟᱜ ᱵᱟᱵᱚᱱ ᱞᱟᱹᱭ ᱟᱠᱚ ᱠᱟᱱᱟ? ᱛᱚ ᱛᱮᱦᱮᱧ ᱫᱚ ᱢᱤᱫᱴᱮᱡ ᱴᱨᱤᱯᱥ ᱤᱧ ᱞᱟᱹᱭ ᱟᱵᱚᱱᱟ, ᱚᱠᱟᱴᱟᱜ ᱫᱚ ᱵᱷᱟᱜᱮ ᱥᱚᱢᱵᱟᱫ ᱟᱵᱚ ᱟᱵᱚᱨᱮᱱ ᱯᱮᱲᱟ ᱠᱚ ᱥᱮ ᱟᱵᱚᱨᱮᱱ ᱜᱟᱛᱮ ᱠᱚᱵᱚᱱ ᱞᱟᱹᱭ ᱫᱟᱲᱮᱭᱟᱠᱚ᱾ ᱪᱮᱫᱟᱜ ᱮᱱᱛᱮ ᱢᱤᱫ ᱫᱤᱱ ᱦᱤᱞᱳᱜ ᱟᱵᱚ ᱫᱚ ᱥᱟᱱᱟᱢ ᱦᱚᱲ ᱜᱮ ᱦᱤᱥᱟᱹᱵ ᱫᱚ ᱮᱢᱚᱜ ᱦᱩᱭᱩᱜ ᱛᱟᱵᱚᱱᱟ ᱡᱮ ᱫᱷᱟᱹᱨᱛᱤ ᱨᱮ ᱛᱟᱦᱮᱱ ᱛᱩᱞᱩᱡ ᱤᱥᱥᱚᱨ ᱞᱟᱹᱜᱤᱫ ᱪᱮᱫ ᱵᱚᱱ ᱪᱤᱠᱟᱹ ᱠᱟᱫᱟ, ᱥᱮ ᱤᱥᱥᱚᱨ ᱥᱮ ᱚᱠᱟᱴᱟᱜ ᱫᱚ ᱵᱷᱟᱜᱮ ᱥᱚᱢᱵᱟᱫ ᱟᱵᱚ ᱵᱚᱱ ᱞᱟᱹᱭ ᱡᱟᱹᱦᱤᱨ ᱠᱟᱫᱟ ᱥᱮ ᱵᱟᱝ, ᱟᱵᱚᱨᱮᱱ ᱜᱟᱛᱮ ᱠᱚ ᱥᱮ ᱟᱵᱚᱨᱮᱱ ᱯᱮᱲᱟ ᱠᱚᱵᱚᱱ ᱞᱟᱹᱭ ᱠᱟᱜ ᱠᱚᱣᱟ ᱥᱮ ᱵᱟᱝ, ᱱᱚᱣᱟ ᱦᱤᱥᱟᱹᱵ ᱫᱚ ᱟᱵᱚ ᱡᱟᱹᱨᱩᱲ ᱜᱮ ᱮᱢᱚᱜ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱡᱟᱛᱮ ᱟᱵᱚ ᱢᱤᱫ ᱫᱤᱱ ᱦᱤᱞᱳᱜ ᱵᱟᱵᱚᱱ ᱢᱮᱱ ᱫᱟᱲᱮᱭᱟᱜ ᱡᱮ ᱤᱧ ᱫᱚ ᱵᱟᱹᱧ ᱞᱟᱹᱭ ᱠᱟᱫᱟ ᱥᱮ ᱱᱚᱣᱟ ᱠᱚᱫᱚ ᱵᱟᱹᱧ ᱠᱟᱹᱢᱤ ᱠᱟᱫᱟ ᱯᱨᱚᱵᱷᱩ, ᱚᱱᱟ ᱫᱚ ᱡᱟᱛᱮ ᱵᱟᱵᱚᱱ ᱢᱮᱱ ᱫᱟᱲᱮᱭᱟᱜ, ᱚᱱᱟ ᱠᱷᱟᱹᱛᱤᱨ ᱛᱮ ᱢᱤᱫᱴᱮᱡ ᱴᱤᱯᱥ ᱤᱧ ᱞᱟᱹᱭ ᱵᱚᱱᱟ, ᱡᱟᱛᱮ ᱚᱱᱟ ᱥᱮᱫ ᱛᱮ ᱟᱵᱚ ᱢᱤᱫ ᱫᱤᱱ ᱦᱤᱞᱳᱜ ᱱᱚᱣᱟ ᱵᱚᱱ ᱢᱮᱱ ᱫᱟᱲᱮᱭᱟᱜᱼᱟ ᱡᱮ ᱡᱤᱥᱩ ᱢᱟᱹᱥᱤ ᱥᱟᱢᱟᱝ ᱨᱮ, "ᱦᱮᱸ ᱯᱨᱚᱵᱷᱩ, ᱤᱧ ᱟᱢᱟᱜ ᱠᱟᱹᱢᱤ ᱠᱚᱫᱚᱧ ᱠᱟᱹᱢᱤ ᱟᱠᱟᱫᱟ" ᱢᱮᱱ ᱠᱟᱛᱮ᱾ ᱟᱨ ᱚᱱᱟ ᱫᱚ ᱱᱚᱣᱟ ᱠᱟᱱ ᱜᱮᱭᱟ ᱡᱮ ᱦᱚᱸᱜᱼᱚᱭ ᱫᱟᱨᱟᱭ ᱠᱟᱱ ᱠᱷᱨᱤᱥᱢᱟᱥ, ᱱᱚᱣᱟ ᱵᱚᱱ ᱧᱮᱞᱮᱫ ᱠᱟᱱᱟ ᱟᱹᱰᱤ ᱥᱩᱨ ᱜᱮᱭᱟ᱾ ᱛᱚ ᱤᱧ ᱟᱥᱟᱜ ᱠᱟᱱᱟ, ᱛᱤᱱᱟᱹᱜ ᱟᱯᱮ ᱵᱷᱟᱜᱮ ᱥᱚᱢᱵᱟᱫ ᱵᱟᱯᱮ ᱞᱟᱹᱭ ᱫᱟᱲᱮᱭᱟᱜ ᱠᱟᱱ ᱢᱟᱹᱥᱤ ᱵᱚᱭᱦᱟ ᱠᱚ, ᱥᱮ ᱵᱷᱟᱜᱮ ᱥᱚᱢᱵᱟᱫ ᱵᱟᱯᱮ ᱡᱟᱹᱦᱤᱨᱮᱫ ᱠᱟᱱ, ᱚᱠᱚᱭ ᱡᱤᱥᱩ ᱢᱟᱹᱥᱤ ᱯᱮ ᱯᱟᱹᱛᱭᱟᱹᱣ ᱠᱟᱱ ᱛᱩᱞᱩᱡ ᱟᱯᱮ ᱢᱚᱪᱟ ᱠᱚ ᱵᱚᱱᱫ ᱯᱮ ᱫᱚᱦᱚᱭᱮᱫ ᱠᱟᱱ, ᱛᱚ ᱱᱚᱣᱟ ᱵᱷᱤᱰᱤᱭᱳ ᱥᱮᱫ ᱛᱮ ᱟᱯᱮ ᱡᱟᱹᱨᱩᱲ ᱯᱮ ᱞᱟᱹᱭ ᱫᱟᱲᱮᱭᱟᱠᱚᱣᱟ᱾ ᱟᱨ ᱱᱚᱣᱟ ᱴᱤᱯᱥ ᱫᱚ ᱱᱚᱣᱟ ᱠᱟᱱ ᱜᱮᱭᱟ ᱡᱮ ᱟᱯᱮ ᱢᱟᱨᱟᱝ ᱫᱤᱱ ᱨᱮ ᱟᱯᱮ ᱤᱱᱵᱷᱟᱭᱤᱴ ᱠᱚᱯᱮ, ᱟᱯᱮᱨᱮᱱ ᱯᱮᱲᱟ ᱠᱚ, ᱟᱯᱮᱨᱮᱱ ᱜᱟᱛᱮ ᱠᱚ ᱟᱯᱮ ᱜᱷᱟᱨᱚᱸᱡᱽ ᱨᱮ ᱤᱱᱵᱷᱟᱭᱤᱴ ᱠᱚᱯᱮ ᱢᱟᱨᱟᱝ ᱫᱤᱱ ᱨᱮ᱾ ᱟᱨ ᱡᱤᱥᱩ ᱢᱟᱹᱥᱤᱭᱟᱜ ᱡᱟᱱᱟᱢ ᱵᱟᱵᱚᱫ ᱨᱮ, ᱪᱮᱫ ᱞᱟᱹᱜᱤᱫ ᱡᱟᱱᱟᱢ ᱞᱮᱱᱟ, ᱪᱮᱫ ᱞᱮᱠᱟ ᱦᱩᱭ ᱞᱮᱱᱟ ᱩᱱᱤᱭᱟᱜ ᱡᱤᱵᱚᱱ ᱨᱮ, ᱟᱨ ᱪᱮᱫ ᱠᱷᱟᱹᱛᱤᱨ ᱮ ᱡᱟᱱᱟᱢ ᱞᱮᱱᱟ, ᱚᱱᱟ ᱵᱟᱵᱚᱫ ᱨᱮ ᱡᱟᱛᱮ ᱟᱯᱮ ᱯᱮ ᱞᱟᱹᱭ ᱟᱠᱚ᱾ ᱟᱨ ᱡᱩᱫᱤ ᱟᱯᱮ ᱵᱟᱯᱮ ᱞᱟᱹᱭ ᱫᱟᱲᱮᱭᱟᱠᱚ ᱠᱷᱟᱱ ᱟᱯᱮ ᱚᱲᱟᱜ ᱨᱮ, ᱟᱨ ᱟᱯᱮ ᱫᱚ ᱮᱵᱷᱮᱱᱡᱮᱞᱤᱥᱴ ᱥᱮ ᱯᱟᱥᱴᱚᱨ ᱥᱮ ᱢᱤᱥᱚᱱᱟᱨᱤ, ᱩᱱᱤ ᱦᱚᱸ ᱟᱯᱮ ᱢᱤᱫᱴᱮᱡ ᱯᱮᱲᱟ ᱞᱮᱠᱟᱛᱮ ᱦᱚᱦᱚᱣᱟᱭ ᱯᱮ, ᱡᱟᱛᱮ ᱚᱠᱟᱴᱟᱜ ᱫᱚ ᱟᱯᱮ ᱵᱟᱯᱮ ᱞᱟᱹᱭ ᱫᱟᱲᱮᱭᱟᱜ ᱠᱟᱱ ᱵᱷᱟᱜᱮ ᱥᱚᱢᱵᱟᱫ, ᱚᱱᱟ ᱡᱟᱭᱜᱟ ᱨᱮ ᱩᱱᱤ ᱟᱯᱮᱨᱮᱱ ᱯᱮᱲᱟ ᱠᱚ ᱥᱮ ᱟᱯᱮᱨᱮᱱ ᱜᱟᱛᱮ ᱠᱚ ᱥᱮ ᱟᱯᱮᱨᱮᱱ ᱜᱩᱥᱴᱤ ᱠᱚ, ᱟᱯᱮ ᱜᱷᱟᱨᱚᱸᱡᱽ ᱨᱮ ᱚᱠᱚᱭ ᱫᱚ ᱯᱮᱲᱟ ᱦᱚᱲ ᱯᱮ ᱦᱚᱦᱚ ᱠᱚᱣᱟ ᱠᱚ, ᱩᱱᱠᱩ ᱡᱟᱛᱮ ᱞᱟᱹᱭ ᱥᱟᱰᱮ ᱫᱟᱲᱮᱭᱟᱠᱚ᱾ ᱟᱨ ᱚᱱᱠᱟᱛᱮ ᱟᱯᱮ ᱦᱚᱸ ᱢᱤᱫ ᱫᱤᱱ ᱦᱤᱞᱳᱜ ᱵᱟᱯᱮ ᱵᱟᱝ, ᱦᱮᱸ ᱯᱨᱚᱵᱷᱩ, ᱥᱟᱹᱨᱤᱜᱮ ᱤᱧ ᱫᱚ ᱢᱟᱨᱟᱝ ᱫᱤᱱ ᱞᱮᱠᱟᱱ ᱥᱚᱢᱚᱭ ᱨᱮ ᱯᱮᱲᱟ ᱠᱚ ᱦᱚᱦᱚ ᱠᱟᱛᱮ ᱱᱩᱭ ᱮᱵᱷᱮᱱᱡᱮᱞᱤᱥᱴ ᱥᱮ ᱱᱩᱭ ᱯᱟᱥᱴᱚᱨ ᱥᱮ ᱱᱩᱭ ᱢᱤᱥᱚᱱᱟᱨᱤᱧ ᱦᱚᱦᱚ ᱟᱫᱮ ᱛᱟᱦᱮᱸᱜᱼᱟ ᱟᱢᱟᱜ ᱵᱷᱟᱹᱜᱤ ᱥᱚᱢᱵᱟᱫ ᱞᱟᱹᱭ ᱡᱟᱹᱦᱤᱨ ᱠᱚ ᱞᱟᱹᱜᱤᱫ᱾ ᱱᱚᱣᱟ ᱟᱯᱮ ᱦᱚᱸ ᱢᱤᱫ ᱫᱤᱱ ᱜᱚᱦᱟ ᱯᱮ ᱮᱢ ᱫᱟᱲᱮᱭᱟᱜᱼᱟ, ᱥᱮ ᱱᱚᱣᱟ ᱟᱯᱮ ᱦᱚᱸᱯᱮ ᱯᱨᱚᱵᱷᱩ ᱥᱟᱢᱟᱝ ᱨᱮ ᱢᱤᱫ ᱫᱤᱱ ᱯᱮ ᱨᱚᱲ ᱫᱟᱲᱮᱭᱟᱜᱼᱟ᱾ ᱮᱱᱛᱮ ᱵᱚᱭᱦᱟ ᱠᱚ ᱥᱮ ᱮᱱᱛᱮ ᱢᱤᱥᱨᱟ ᱠᱚ ᱥᱮ ᱮᱱᱛᱮ ᱜᱚᱜᱚ ᱵᱟᱵᱟ ᱠᱚ, ᱟᱯᱮ ᱥᱟᱱᱟᱢ ᱠᱚ ᱢᱤᱫᱴᱮᱡ ᱠᱟᱛᱷᱟᱧ ᱞᱟᱹᱭ ᱯᱮᱭᱟ ᱵᱟᱭᱵᱮᱞ ᱠᱷᱚᱱᱟᱜ, ᱚᱠᱟᱴᱟᱜ ᱫᱚ ᱟᱵᱚ ᱵᱚᱱ ᱟᱸᱡᱚᱢ ᱞᱮᱠᱷᱟᱡ ᱟᱵᱚᱣᱟᱜ ᱫᱤᱢᱟᱜᱽ ᱨᱮ ᱟᱹᱰᱤ ᱟᱸᱴ ᱜᱮ ᱦᱩᱫᱤᱥ ᱵᱚᱞᱚ ᱟᱵᱚᱱᱟ᱾ ᱛᱤᱨᱮ ᱟᱵᱚ ᱵᱚᱱ ᱧᱮᱞᱟ ᱞᱩᱠ ᱵᱷᱟᱹᱜᱤ ᱥᱚᱢᱵᱟᱫ 16 ᱨᱮᱭᱟᱜ, ᱚᱸᱰᱮ ᱵᱚᱱ ᱧᱮᱞ ᱞᱮᱠᱷᱟᱡ ᱵᱟᱨᱭᱟ ᱦᱚᱲ ᱟᱵᱚ ᱵᱚᱱ ᱧᱮᱞ ᱫᱟᱲᱮᱭᱟᱠᱤᱱ ᱠᱟᱱᱟ, ᱢᱤᱫᱴᱮᱡ ᱠᱤᱥᱟᱹᱬ ᱦᱚᱲ ᱟᱨ ᱢᱤᱫᱴᱮᱡ ᱨᱮᱸᱜᱮᱡ ᱦᱚᱲ, ᱚᱠᱚᱭ ᱫᱚ ᱞᱟᱡᱟᱨᱮᱥ ᱠᱚ ᱢᱮᱛᱟᱭ ᱠᱟᱱ ᱨᱮᱸᱜᱮᱡ ᱦᱚᱲ᱾ ᱚᱱᱟ ᱵᱟᱵᱚᱫ ᱨᱮ ᱟᱵᱚ ᱵᱚᱱ ᱧᱮᱞ ᱫᱟᱲᱮᱭᱟᱜ ᱠᱟᱱᱟ᱾ ᱟᱨ ᱩᱱᱠᱤᱱ ᱫᱚ ᱛᱤᱱᱨᱮ ᱫᱷᱟᱹᱨᱛᱤ ᱨᱮᱠᱤᱱ ᱛᱟᱦᱮᱸ ᱠᱟᱱᱟ, ᱩᱱᱠᱤᱱᱟᱜ ᱠᱟᱹᱦᱱᱤ ᱫᱚ ᱟᱵᱚ ᱥᱟᱱᱟᱢ ᱦᱚᱲ ᱜᱮᱵᱚᱱ ᱵᱟᱰᱟᱭ ᱜᱮᱭᱟ᱾ ᱟᱹᱰᱤ ᱰᱤᱴᱮᱞᱥ ᱛᱮᱫᱚ ᱵᱟᱹᱧ ᱞᱟᱹᱭ ᱟᱵᱚᱱ ᱠᱟᱱᱟ, ᱮᱱᱛᱮᱫ ᱥᱟᱱᱟᱢ ᱦᱚᱲ ᱜᱮᱵᱚᱱ ᱵᱟᱰᱟᱭᱟ᱾ ᱢᱮᱱᱠᱷᱟᱱ ᱜᱚᱡ ᱛᱟᱭᱱᱚᱢ ᱵᱚᱱ ᱧᱮᱞ ᱫᱟᱲᱮᱭᱟᱜ ᱠᱟᱱᱟ ᱡᱮ ᱞᱟᱡᱟᱨᱮᱥ ᱫᱚ ᱢᱤᱫᱴᱮᱱ ᱢᱚᱡᱽ ᱴᱷᱟᱹᱭ ᱨᱮ ᱥᱮᱱ ᱥᱮᱴᱮᱨᱮᱱᱟ, ᱟᱨ ᱩᱱᱤ ᱠᱤᱥᱟᱹᱬ ᱦᱚᱲ ᱫᱚ ᱢᱤᱫᱴᱮᱱ ᱱᱚᱨᱚᱠ ᱞᱮᱠᱟᱱ ᱴᱷᱟᱹᱭ ᱨᱮ ᱥᱮᱱ ᱥᱮᱴᱮᱨᱮᱱᱟ, ᱚᱠᱟᱴᱟᱜ ᱫᱚ ᱥᱟᱥᱮᱛᱚᱜ ᱴᱷᱟᱹᱭ ᱨᱮ᱾ ᱢᱮᱱᱠᱷᱟᱱ ᱩᱱᱤ ᱠᱤᱥᱟᱹᱬ ᱦᱚᱲ ᱱᱚᱣᱟ ᱪᱤᱱᱛᱟᱹ ᱛᱟᱦᱮᱸ ᱠᱟᱱ ᱛᱟᱭᱟ ᱡᱮ ᱫᱷᱟᱹᱨᱛᱤ ᱨᱮ ᱟᱨᱦᱚᱸ ᱵᱚᱭᱦᱟ ᱠᱚ ᱢᱮᱱᱟᱜ ᱠᱚ ᱛᱟᱭᱟ, ᱩᱱᱠᱩ ᱡᱟᱛᱮ ᱱᱚᱝᱠᱟᱱ ᱥᱟᱥᱮᱛ ᱨᱮᱫᱚ ᱟᱞᱚ ᱠᱚ ᱦᱤᱡᱩᱜ, ᱚᱱᱟ ᱞᱟᱹᱜᱤᱫ ᱩᱱᱤ ᱠᱟᱥᱛᱟᱣ ᱠᱟᱱ ᱛᱟᱦᱮᱸᱜᱼᱟ᱾ ᱟᱨ ᱚᱸᱰᱮ ᱢᱮᱱ ᱦᱚᱪᱚᱭᱮᱫ ᱠᱟᱱᱟ ᱡᱮ ᱡᱟᱛᱮ ᱩᱱᱤ ᱞᱟᱡᱟᱨ ᱱᱚᱣᱟ ᱫᱷᱟᱹᱨᱛᱤ ᱛᱮᱢ ᱠᱩᱞ ᱠᱟᱭ, ᱟᱨ ᱩᱱᱤ ᱫᱚ ᱵᱷᱟᱹᱜᱤ ᱥᱚᱢᱵᱟᱫ ᱮ ᱞᱟᱹᱭ ᱠᱚ ᱥᱮ ᱩᱱᱤ ᱫᱚ ᱤᱧ ᱨᱮᱱ ᱵᱚᱭᱦᱟ ᱠᱚ ᱱᱚᱣᱟ ᱴᱷᱟᱹᱭ ᱡᱟᱛᱮ ᱟᱞᱚ ᱠᱚ ᱥᱮᱴᱮᱨᱚᱜ, ᱚᱱᱠᱟᱱᱟᱜ ᱠᱟᱛᱷᱟᱭ ᱞᱟᱹᱭ ᱠᱚ, ᱡᱟᱛᱮ ᱩᱱᱠᱩ ᱫᱚ ᱤᱧ ᱞᱮᱠᱟ ᱫᱷᱟᱹᱨᱛᱤ ᱨᱮ ᱟᱞᱚ ᱠᱚ ᱠᱟᱹᱭ, ᱤᱧ ᱞᱮᱠᱟ ᱫᱷᱟᱹᱨᱛᱤ ᱨᱮ ᱵᱟᱹᱲᱤᱡ ᱟᱞᱚ ᱠᱚ ᱪᱤᱠᱟᱹᱭ, ᱤᱧ ᱞᱮᱠᱟ ᱫᱷᱟᱹᱨᱛᱤ ᱨᱮ ᱟᱞᱚ ᱠᱚ ᱦᱮᱥᱮᱡ ᱥᱟᱹᱠᱷᱟᱹᱭᱚᱜ, ᱡᱟᱛᱮ ᱟᱢ ᱠᱚ ᱵᱟᱰᱟᱭ ᱢᱮ᱾ ᱱᱚᱣᱟ ᱠᱟᱥᱛᱟᱣ ᱠᱟᱱᱟᱭ ᱡᱟᱛᱮ ᱱᱚᱝᱠᱟᱱ ᱴᱷᱟᱹᱭ ᱨᱮ ᱟᱞᱚ ᱠᱚ ᱦᱤᱡᱩᱜ, ᱮᱱᱛᱮ ᱤᱧ ᱱᱩᱱᱟᱹᱜ ᱥᱟᱥᱮᱛ ᱤᱧ ᱵᱩᱡᱷᱟᱹᱣᱮᱫ ᱠᱟᱱᱟ᱾ ᱱᱚᱝᱠᱟᱭ ᱢᱮᱱ ᱦᱚᱪᱚᱭᱮᱫ ᱠᱟᱱᱟ ᱩᱱᱤ ᱠᱤᱥᱟᱹᱬ ᱦᱚᱲ᱾ ᱢᱮᱱᱠᱷᱟᱱ ᱚᱸᱰᱮ ᱩᱱᱤ ᱞᱟᱹᱜᱤᱫ ᱮᱱᱥᱟᱨ ᱪᱮᱫ ᱦᱤᱡᱩᱜ ᱠᱟᱱᱟ? ᱩᱱᱤ ᱞᱟᱹᱜᱤᱫ ᱮᱱᱥᱟᱨ ᱱᱚᱣᱟ ᱜᱮ ᱦᱤᱡᱩᱜ ᱠᱟᱱᱟ, ᱫᱷᱟᱹᱨᱛᱤ ᱨᱮ ᱚᱠᱚᱭ ᱢᱮᱱᱟᱜ ᱠᱚ ᱩᱱᱠᱩᱣᱟᱜ ᱠᱟᱛᱷᱟ ᱵᱟᱲᱮ ᱠᱚ ᱟᱸᱡᱚᱢ᱾ ᱱᱚᱣᱟ ᱠᱟᱛᱷᱟ ᱱᱚᱰᱮ ᱢᱮᱱ ᱦᱚᱪᱚᱭᱮᱫ ᱠᱟᱱᱟ᱾ ᱛᱚ ᱱᱚᱰᱮ ᱠᱷᱚᱱ ᱯᱩᱥᱴᱟᱹᱣ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱜᱚᱜᱚ ᱵᱟᱵᱟ ᱵᱚᱭᱦᱟ ᱢᱤᱥᱨᱟ ᱠᱚ, ᱡᱮ ᱫᱷᱟᱹᱨᱛᱤ ᱨᱮ ᱱᱤᱛᱚᱜ ᱢᱮᱱᱟᱜ ᱵᱚᱱ ᱨᱮᱜᱮ ᱟᱵᱚᱨᱮᱱ ᱯᱮᱲᱟ ᱜᱩᱥᱴᱤ ᱠᱚ, ᱟᱵᱚᱨᱮᱱ ᱜᱟᱛᱮ ᱠᱚ, ᱡᱟᱛᱮ ᱟᱵᱚ ᱚᱲᱟᱜ ᱨᱮ ᱱᱮᱣᱛᱟ ᱠᱟᱛᱮ ᱱᱚᱣᱟ ᱢᱟᱨᱟᱝ ᱫᱤᱱ ᱞᱮᱠᱟᱱ ᱥᱚᱢᱚᱭ ᱨᱮ ᱟᱵᱚ ᱡᱟᱛᱮ ᱵᱷᱟᱹᱜᱤ ᱥᱚᱢᱵᱟᱫ ᱵᱚᱱ ᱞᱟᱹᱭ ᱦᱟᱹᱴᱤᱧ ᱫᱟᱲᱮᱭᱟᱠᱚ᱾ ᱮᱱᱛᱮ ᱮᱴᱟᱜ ᱥᱚᱢᱚᱭ ᱨᱮ ᱟᱹᱰᱤ ᱥᱚᱢᱚᱭ ᱵᱟᱵᱚᱱ ᱞᱟᱹᱭ ᱫᱟᱲᱮᱭᱟᱠᱚ ᱠᱟᱱᱟ, ᱢᱮᱱᱠᱷᱟᱱ ᱱᱚᱣᱟ ᱢᱟᱨᱟᱝ ᱫᱤᱱ ᱚᱠᱛᱮ ᱨᱮ ᱟᱵᱚ ᱫᱚ ᱡᱟᱹᱨᱩᱲ ᱵᱚᱱ ᱞᱟᱹᱭ ᱫᱟᱲᱮᱭᱟᱠᱚᱣᱟ᱾ ᱟᱨ ᱡᱩᱫᱤ ᱟᱵᱚ ᱵᱟᱵᱚᱱ ᱞᱟᱹᱭ ᱫᱟᱲᱮᱭᱟᱠᱚ ᱠᱷᱟᱱ, ᱡᱟᱛᱮ ᱟᱵᱚ ᱢᱤᱫᱴᱮᱡ ᱮᱵᱷᱮᱱᱡᱮᱞᱤᱥᱴ ᱥᱮ ᱯᱟᱥᱴᱚᱨ ᱥᱮ ᱢᱤᱥᱚᱱᱟᱨᱤ ᱦᱚᱸ ᱡᱟᱛᱮ ᱯᱮᱲᱟ ᱞᱮᱠᱟᱛᱮ ᱦᱚᱦᱚ ᱠᱟᱛᱮ, ᱡᱟᱛᱮ ᱩᱱᱤ ᱥᱮᱫ ᱛᱮ ᱟᱵᱚᱨᱮᱱ ᱯᱮᱲᱟ ᱜᱩᱥᱴᱤ ᱠᱚ, ᱟᱵᱚᱨᱮᱱ ᱜᱟᱛᱮ ᱠᱚᱵᱚᱱ ᱞᱟᱹᱭ ᱫᱟᱲᱮᱭᱟᱠᱚ ᱵᱷᱟᱹᱜᱤ ᱥᱚᱢᱵᱟᱫ᱾ ᱟᱨ ᱡᱟᱛᱮ ᱜᱚᱡ ᱛᱟᱭᱱᱚᱢ ᱛᱤᱱᱨᱮ ᱟᱵᱚ ᱵᱚᱱ ᱜᱚᱡ ᱪᱟᱞᱟᱜ ᱨᱮ ᱡᱟᱛᱮ ᱟᱞᱚᱵᱚᱱ ᱠᱟᱥᱛᱟᱣ, ᱮ ᱯᱨᱚᱵᱷᱩ, ᱤᱧ ᱨᱮᱱ ᱯᱮᱲᱟ ᱠᱚ ᱢᱮᱱᱟᱜ ᱠᱚᱣᱟ, ᱤᱧ ᱨᱮᱱ ᱜᱟᱛᱮ ᱠᱚ ᱢᱮᱱᱟᱜ ᱠᱚᱣᱟ, ᱡᱟᱛᱮ ᱩᱱᱠᱩ ᱱᱚᱝᱠᱟ ᱥᱟᱥᱮᱛᱚᱜ ᱡᱟᱭᱜᱟ ᱨᱮᱫᱚ ᱟᱞᱚ ᱠᱚ ᱦᱤᱡᱩᱜ᱾ ᱡᱩᱫᱤ ᱟᱵᱚ ᱥᱮᱨᱢᱟ ᱨᱟᱡᱽ ᱥᱮ ᱢᱚᱡᱽ ᱥᱩᱞᱩᱠ ᱡᱟᱭᱜᱟ ᱨᱮᱵᱚᱱ ᱪᱟᱞᱟᱜᱼᱟ, ᱢᱮᱱᱠᱷᱟᱱ ᱮᱱᱦᱚᱸ ᱟᱵᱚᱣᱟᱜ ᱢᱚᱱᱮ ᱨᱮ ᱥᱮ ᱟᱵᱚᱣᱟᱜ ᱫᱤᱢᱟᱜᱽ ᱨᱮ ᱠᱟᱥᱛᱟᱣ ᱛᱟᱦᱮᱱᱟ ᱡᱮ ᱤᱧ ᱨᱮᱱ ᱯᱮᱲᱟ ᱜᱟᱛᱮ ᱠᱚ ᱢᱮᱱᱟᱜ ᱠᱚᱣᱟ, ᱩᱱᱠᱩ ᱫᱚ ᱱᱚᱝᱠᱟ ᱥᱟᱥᱮᱛᱚᱜ ᱨᱮᱫᱚ ᱟᱞᱚ ᱠᱚ ᱦᱤᱡᱩᱜ᱾ ᱱᱚᱣᱟ ᱟᱵᱚ ᱴᱷᱮᱱ ᱦᱩᱫᱤᱥ ᱦᱤᱡᱩᱜᱼᱟ ᱩᱱ ᱚᱠᱛᱮ ᱨᱮ, ᱡᱮᱞᱮᱠᱟ ᱩᱱᱤ ᱠᱤᱥᱟᱹᱬ ᱦᱚᱲᱮ ᱦᱩᱫᱤᱥᱮᱱ ᱜᱚᱡ ᱛᱟᱭᱱᱚᱢ, ᱢᱮᱱᱠᱷᱟᱱ ᱜᱚᱡ ᱛᱟᱭᱱᱚᱢ ᱦᱩᱫᱤᱥ ᱮᱱᱟ, ᱢᱮᱱᱠᱷᱟᱱ ᱪᱮᱫ ᱦᱚᱸ ᱵᱟᱭ ᱠᱟᱹᱢᱤ ᱞᱮᱫ ᱛᱟᱭᱟ᱾ ᱛᱚ ᱚᱱᱠᱟ ᱜᱮ ᱟᱵᱚ ᱦᱚᱸ ᱡᱤᱣᱮᱫ ᱛᱟᱦᱮᱱ ᱨᱮᱜᱮ ᱟᱵᱚᱨᱮᱱ ᱜᱟᱛᱮ ᱠᱚ ᱥᱮ ᱟᱵᱚᱨᱮᱱ ᱯᱮᱲᱟ ᱜᱩᱥᱴᱤ ᱠᱚ ᱟᱵᱚ ᱫᱚ ᱵᱷᱟᱹᱜᱤ ᱥᱚᱢᱵᱟᱫ ᱞᱟᱹᱭ ᱠᱚ ᱦᱩᱭᱩᱜ ᱛᱟᱵᱚᱱᱟ᱾ ᱮᱠᱮᱱ ᱟᱵᱚ ᱢᱚᱛᱚᱡ ᱥᱮᱨᱢᱟ ᱡᱤᱭᱚᱱ ᱪᱟᱞᱟᱜ ᱞᱟᱹᱜᱤᱫ ᱫᱚ ᱡᱤᱥᱩ ᱢᱟᱹᱥᱤ ᱫᱚ ᱵᱟᱭ ᱜᱚᱡ ᱠᱟᱱᱟ, ᱟᱵᱚ ᱥᱟᱱᱟᱢ ᱢᱟᱱᱣᱟ ᱠᱚ ᱞᱟᱹᱜᱤᱫ᱾ ᱚᱱᱟ ᱠᱷᱟᱹᱛᱤᱨ ᱛᱮ ᱫᱮᱞᱟ ᱥᱟᱱᱟᱢ ᱦᱚᱲ ᱟᱵᱚᱨᱮᱱ ᱯᱮᱲᱟ ᱜᱩᱥᱴᱤ ᱠᱚ ᱥᱮ ᱟᱵᱚᱨᱮᱱ ᱜᱟᱛᱮ ᱠᱚ ᱱᱚᱣᱟ ᱢᱟᱨᱟᱝ ᱫᱤᱱ ᱞᱮᱠᱟᱱ ᱥᱚᱢᱚᱭ ᱨᱮ ᱟᱵᱚ ᱯᱮᱲᱟ ᱞᱮᱠᱟ ᱛᱮᱵᱚᱱ ᱦᱚᱦᱚ ᱟᱠᱚᱣᱟ ᱟᱨ ᱚᱸᱰᱮ ᱟᱵᱚ ᱵᱷᱟᱹᱜᱤ ᱥᱚᱢᱵᱟᱫ ᱵᱚᱱ ᱞᱟᱹᱭ ᱟᱠᱚᱣᱟ, ᱡᱟᱛᱮ ᱡᱤᱥᱩ ᱢᱟᱹᱥᱤ ᱥᱟᱢᱟᱝ ᱨᱮ ᱵᱟᱵᱚᱱ ᱵᱟᱝ ᱫᱟᱲᱮᱭᱟᱜᱼᱟ, "ᱮ ᱯᱨᱚᱵᱷᱩ, ᱤᱧ ᱫᱚ ᱟᱢᱟᱜ ᱵᱷᱟᱹᱜᱤ ᱥᱚᱢᱵᱟᱫ ᱫᱚ ᱵᱟᱹᱧ ᱞᱟᱹᱭ ᱠᱟᱫᱟ" ᱢᱮᱱ ᱠᱟᱛᱮ ᱱᱚᱣᱟ ᱫᱚ ᱟᱞᱚᱵᱚᱱ ᱢᱮᱱ ᱩᱱ ᱚᱠᱛᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱡᱩᱫᱤ ᱯᱮ ᱠᱩᱥᱤᱭᱟᱫ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱟᱛᱮ ᱟᱯᱮᱭᱟᱜ ᱠᱚᱢᱮᱱᱴ ᱥᱮᱫ ᱛᱮ ᱤᱧ ᱦᱚᱸᱧ ᱵᱟᱰᱟᱭ ᱫᱟᱲᱮᱭᱟᱜ ᱡᱮ ᱪᱮᱫ ᱞᱮᱠᱟ ᱟᱯᱮ ᱱᱚᱣᱟ ᱠᱷᱚᱱ ᱯᱮ ᱵᱩᱡᱷᱟᱹᱣ ᱠᱮᱫᱟ᱾ ᱟᱨ ᱥᱚᱸᱜᱮ ᱛᱮ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱡᱟᱹᱨᱩᱲ ᱥᱟᱵᱥᱠᱨᱟᱭᱤᱵ ᱠᱟᱜ ᱯᱮ ᱟᱨ ᱥᱚᱸᱜᱮ ᱛᱮ ᱚᱱᱟ ᱵᱮᱞ ᱟᱭᱠᱚᱱ ᱦᱚᱸ ᱯᱨᱮᱥ ᱛᱚᱨᱟ ᱠᱟᱜ ᱯᱮ, ᱡᱟᱛᱮ ᱫᱟᱨᱟᱭ ᱠᱟᱱ ᱚᱠᱛᱮ ᱨᱮ ᱵᱷᱤᱰᱤᱭᱳᱧ ᱟᱹᱜᱩᱭ ᱨᱮ ᱟᱯᱮ ᱯᱮ ᱧᱮᱞ ᱫᱟᱲᱮᱭᱟᱜ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱚᱢ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱦᱟᱨ ᱟᱨ ᱨᱟᱹᱥᱠᱟᱹ ᱢᱟᱨᱟᱝ ᱫᱤᱱ ᱟᱨ ᱦᱮᱯᱤ ᱠᱷᱨᱤᱥᱢᱟᱥ᱾